ᱱᱤᱛᱚᱜ ᱨᱮᱱ ᱵᱟᱹᱦᱩ ᱠᱷᱟᱲᱟᱝ ᱮ ᱥᱟᱞᱟᱭᱮᱜᱼᱟ᱾ ᱛᱩᱯᱩᱭᱮᱱᱟ ᱵᱤᱱ? ᱦᱮᱸ᱾ ᱵᱟᱵᱟᱭ ᱫᱩᱲᱩᱵ ᱠᱟᱱᱟ᱾ ᱮ ᱵᱟᱹᱵᱩ, ᱵᱟᱹᱵᱩ ᱫᱚ ᱚᱠᱟᱭᱮᱱᱟ? ᱪᱟᱞᱟᱣ ᱠᱟᱱᱟ ᱠᱤᱱ᱾ ᱚ, ᱢᱟᱢᱟ ᱚᱲᱟᱜ᱾ ᱢᱟᱢᱟ ᱚᱲᱟᱜ ᱵᱚᱸᱜᱟ ᱧᱮᱞ? ᱛᱮᱦᱮᱧ ᱜᱮᱠᱤᱱ ᱪᱟᱞᱟᱣ ᱮᱱᱟ᱾ ᱚ ᱦᱚᱸ᱾ ᱦᱚᱯᱚᱱ ᱟᱭᱳ, ᱪᱮᱫ ᱞᱮᱠᱟ ᱢᱮᱱᱟᱢᱟ? ᱫᱤᱱ ᱜᱮ ᱠᱟᱹᱠᱤ ᱛᱟᱹᱠᱤᱱ ᱵᱟᱹᱠᱤᱱ ᱦᱮᱡ ᱠᱟᱱᱟ? ᱦᱮᱡ ᱞᱮᱱᱟ ᱠᱤᱱ ᱨᱳᱵᱵᱟᱨ ᱦᱤᱞᱳᱜ᱾ ᱚ, ᱧᱮᱞ ᱤᱫᱤ ᱵᱟᱢ ᱪᱟᱞᱟᱣ ᱠᱟᱱᱟ ᱪᱟᱹᱠᱩᱞᱤᱭᱟᱹ? ᱟᱹᱰᱤ ᱫᱤᱱ ᱵᱟᱹᱧ ᱪᱟᱞᱟᱣ᱾ ᱫᱟᱬᱟ ᱵᱟᱲᱟ ᱟᱹᱜᱩ ᱠᱮᱭᱟᱢ ᱛᱚ᱾ ᱟᱫᱚ ᱚᱠᱟᱨᱮ? ᱤᱧ ᱫᱚ ᱚᱥᱩᱵᱤᱫᱷᱟ ᱫᱚ ᱪᱮᱫ? ᱡᱟᱦᱟᱸ ᱥᱮᱫ ᱪᱟᱞᱟᱜ ᱫᱚ ᱪᱟᱞᱟᱜ ᱤᱧ᱾ ᱨᱟᱱᱮᱢ ᱡᱚᱢᱮᱜᱼᱟ? ᱡᱚᱢ ᱫᱤᱱᱤᱧ ᱡᱚᱢ ᱮᱫᱟ᱾ ᱨᱟᱱ ᱪᱷᱟᱲᱟ ᱤᱭᱟᱹ ᱜᱮ ᱵᱟᱝᱟ᱾ ᱟᱨ ᱦᱮᱡ ᱟᱠᱟᱱᱟ ᱠᱤᱱ ᱟᱹᱠᱤᱱ ᱤᱱᱟᱹ ᱦᱤᱞᱳᱜ, ᱦᱮᱸ? ᱦᱮᱸ᱾ ᱟᱨ ᱤᱧ ᱦᱚᱸ ᱰᱟᱠᱛᱟᱨ ᱴᱷᱮᱱᱤᱧ ᱪᱟᱞᱟᱜ ᱞᱟᱹᱜᱤᱫ ᱤᱧ ᱛᱮᱭᱟᱨ ᱟᱠᱟᱱᱟ᱾ ᱦᱮᱸ᱾ ᱟᱫᱚ? ᱟᱫᱚ ᱛᱟᱦᱞᱮ ᱢᱤᱫ ᱛᱮᱜᱮ ᱞᱮ ᱪᱟᱞᱟᱣ ᱮᱱᱟ, ᱚᱸᱰᱮ ᱵᱮᱨᱮᱞ ᱫᱟᱜ ᱦᱚᱸ ᱵᱟᱹᱠᱤᱱ ᱧᱩ ᱞᱮᱜᱼᱟ᱾ ᱚ ᱦᱚᱸ᱾ ᱢᱤᱫ ᱛᱮᱜᱮ ᱞᱮ ᱪᱟᱞᱟᱣ ᱮᱱᱟ, ᱟᱫᱚ ᱚᱱᱟ ᱤᱭᱟᱹ ᱛᱮᱜᱮ ᱟᱹᱜᱩ ᱦᱚᱴᱚ ᱠᱟᱹᱫᱤᱧᱟᱭ ᱤᱭᱟᱹ ᱫᱷᱟᱹᱨᱤᱡ, ᱪᱚᱠ ᱫᱷᱟᱹᱨᱤᱡ᱾ ᱟᱨ ᱤᱭᱟᱹ ᱵᱤᱵᱷᱟᱜᱽ᱾ ᱫᱟᱸᱥᱟᱭ ᱮᱱᱮᱡ ᱠᱚ ᱪᱟᱞᱟᱣ ᱮᱱᱟ᱾ ᱨᱚᱲ ᱞᱮᱠᱟᱧ ᱟᱸᱡᱚᱢ᱾ ᱦᱮᱡ ᱫᱚ ᱦᱤᱡᱩᱜ ᱠᱟᱱᱟ, ᱥᱮᱛᱟᱜ ᱨᱮ ᱨᱩᱣᱟᱹᱲ ᱠᱟᱱᱟ᱾ ᱚ᱾ ᱥᱮᱛᱟᱜ ᱦᱤᱡᱩᱜ ᱠᱟᱱ ᱛᱮ ᱨᱩᱣᱟᱹᱲ ᱠᱟᱱᱟ᱾ ᱦᱟᱯᱮ ᱞᱤᱧ ᱪᱟᱞᱟᱣ ᱞᱮᱱ᱾ ᱛᱮᱦᱮᱧ ᱜᱮᱞᱤᱧ ᱦᱮᱡ ᱠᱟᱱᱟ᱾ ᱟᱹᱰᱤ ᱟᱢᱫᱟ ᱢᱮᱨᱚᱢ ᱫᱚ ᱜᱚ᱾ ᱟᱹᱠᱷᱨᱤᱧ ᱟᱹᱞᱤᱧ ᱵᱤᱱ ᱢᱤᱫᱴᱟᱝ ᱜᱟᱱ᱾ ᱦᱮᱸ? ᱦᱳᱭ ᱛᱚ᱾ ᱮ ᱫᱟᱫᱟ, ᱫᱩᱲᱩᱵ ᱟᱠᱟᱱᱟᱢ? ᱚ᱾ ᱦᱳᱭ, ᱛᱮᱦᱮᱧ ᱞᱮ ᱦᱮᱡ ᱞᱮᱱᱟᱞᱮ᱾ ᱢᱟᱹᱭ, ᱵᱟᱹᱵᱩ, ᱤᱧ ᱟᱨ ᱫᱟᱫᱟ ᱛᱟᱹᱠᱤᱱ ᱫᱚ ᱦᱟᱸᱰᱮ ᱥᱟᱰᱤᱭᱟᱹ ᱨᱮ᱾ ᱦᱳᱭ᱾ ᱪᱮᱫ ᱞᱮᱠᱟ ᱢᱮᱱᱟᱢᱟ? ᱦᱳᱭ, ᱢᱚᱴᱟᱢᱩᱴᱤ ᱟᱨᱠᱤ᱾ ᱦᱮᱸ᱾ ᱛᱟᱲᱟᱢ ᱜᱮ ᱦᱚᱨᱚᱵᱚᱨᱚᱜ ᱠᱟᱹᱱᱟᱹᱧ ᱵᱟᱝᱠᱷᱟᱱ᱾ ᱚ ᱦᱚᱸ᱾ ᱦᱳᱭ, ᱵᱟᱹᱭ ᱵᱟᱹᱭ ᱛᱮ ᱛᱟᱲᱟᱢ ᱢᱮ ᱟᱨ ᱪᱮᱫ᱾ ᱦᱮᱸ᱾ ᱦᱮᱸ᱾ ᱚ, ᱱᱚᱰᱮ ᱮᱱᱮᱡ ᱠᱚ ᱪᱟᱞᱟᱣ ᱮᱱᱟ᱾ ᱦᱮᱸ᱾ ᱟᱯᱮ ᱴᱷᱮᱱ ᱫᱚ ᱦᱩᱭ ᱠᱮᱫᱟ ᱠᱚ? ᱦᱩᱭ ᱠᱮᱫᱟ᱾ ᱟᱪᱪᱷᱟ᱾